ᱥᱮᱛᱟ ᱛᱟᱞᱟᱝ ᱮᱢᱟᱢᱟ ᱵᱟᱠᱷᱟᱡ᱾ ᱛᱷᱤᱨᱚᱜ ᱢᱮ, ᱠᱷᱟᱹᱞᱤ ᱤᱧ ᱧᱮᱞᱛᱮ ᱵᱷᱚᱠᱨᱟᱜ ᱠᱟᱱᱟᱭ᱾ ᱮᱢᱟᱢᱟᱞᱟᱝ ᱦᱟᱸᱜ, ᱟᱯᱮᱭᱟᱜ ᱢᱟ ᱠᱟᱹᱢᱤ ᱫᱷᱟᱱᱫᱟ ᱪᱮᱫ ᱦᱚᱸ ᱵᱟᱹᱱᱩᱜᱼᱟ᱾ ᱟᱯᱮ ᱞᱮᱠᱟᱱ ᱯᱷᱟᱹᱞᱛᱩ ᱥᱮᱛᱟ ᱧᱟᱢ ᱛᱮ ᱤᱧ ᱧᱟᱢ ᱠᱚᱢᱟ ᱥᱩᱨ ᱨᱮ, ᱱᱚᱜᱼᱚ ᱱᱟ ᱦᱟᱯᱟ ᱛᱮᱜᱮ ᱵᱚᱦᱚᱜ ᱠᱚᱧ ᱫᱟᱞ ᱜᱮᱡᱮᱨ ᱜᱚᱫ ᱠᱟᱜ ᱛᱟᱯᱮᱭᱟ᱾ ᱚᱠᱟ ᱞᱮᱠᱟ ᱯᱮ ᱢᱚᱱᱮ ᱠᱟᱫᱤᱧᱟ? ᱛᱮᱦᱮᱧ ᱫᱚ ᱱᱚᱜᱼᱚᱭ ᱱᱚᱣᱟ ᱚᱲᱟᱜ ᱠᱷᱚᱡ ᱜᱮ ᱤᱧᱟᱹᱜ ᱠᱟᱹᱢᱤ ᱦᱚᱨᱟ ᱫᱚᱧ ᱮᱛᱚᱦᱚᱵᱟ᱾ ᱟᱹᱰᱤ ᱫᱤᱱ ᱦᱩᱭᱱᱟ, ᱢᱤᱫᱴᱟᱝ ᱦᱚᱸ ᱠᱩᱲᱤ ᱵᱟᱹᱧ ᱠᱟᱛᱷᱟ ᱫᱟᱲᱮᱭᱟᱠᱚ ᱠᱟᱱᱟ᱾ ᱤᱭᱟᱹ, ᱫᱤᱱ ᱵᱮᱲᱟ ᱪᱮᱫ ᱮᱢ ᱠᱟᱛᱷᱟ ᱠᱚᱣᱟ? ᱡᱟᱦᱟᱸ ᱨᱮᱜᱮᱢ ᱠᱟᱛᱷᱟ ᱠᱚᱣᱟ, ᱚᱸᱰᱮ ᱜᱮ ᱮᱴᱟᱜ ᱠᱚᱲᱟ ᱠᱚ ᱥᱮᱴᱮᱨᱚᱜᱼᱟ᱾ ᱢᱮᱱᱠᱷᱟᱱ ᱧᱤᱫᱟᱹ, ᱧᱤᱫᱟᱹ ᱫᱚ ᱡᱟᱦᱟᱸ ᱨᱮᱜᱮᱢ ᱠᱟᱛᱷᱟ ᱠᱚᱣᱟ, ᱪᱤᱞᱤ ᱦᱚᱸ ᱵᱟᱠᱚ ᱧᱮᱞ ᱢᱮᱭᱟ, ᱚᱠᱚᱭ ᱦᱚᱸ ᱵᱟᱭ ᱰᱤᱥᱴᱟᱵᱽ ᱢᱮᱭᱟ᱾ ᱚᱱᱟ ᱠᱷᱟᱹᱛᱤᱨ ᱢᱤᱢᱤᱫᱴᱟᱝ ᱚᱲᱟᱜ ᱛᱮᱦᱮᱧᱤᱧ ᱥᱮᱱᱚᱜᱼᱟ, ᱚᱠᱚᱭ ᱚᱲᱟᱜ ᱨᱮᱜᱮ ᱠᱩᱲᱤ ᱢᱮᱱᱟᱜ ᱠᱚᱣᱟ, ᱩᱱᱠᱩ ᱨᱤᱱ ᱠᱩᱲᱤ ᱜᱮ ᱤᱧᱤᱧ ᱠᱟᱛᱷᱟ ᱠᱚᱣᱟ᱾ ᱦᱟᱯᱮᱧ ᱮᱛᱚᱦᱚᱵ ᱞᱮᱜᱮ᱾ ᱮ ᱵᱟᱯᱨᱮ, ᱞᱟᱸᱜᱟ ᱪᱟᱵᱟᱭᱮᱱᱤᱧ, ᱞᱟᱸᱜᱟ ᱪᱟᱵᱟᱭᱮᱱᱤᱧ, ᱢᱮᱱᱠᱷᱟᱱ ᱪᱤᱞᱤ ᱦᱚᱸ, ᱚᱠᱚᱭ ᱦᱚᱸ ᱫᱩᱣᱟᱹᱨ ᱜᱮ ᱵᱟᱠᱚ ᱡᱷᱤᱡᱮᱜᱼᱟ᱾ ᱪᱮᱫ ᱤᱧ ᱪᱤᱠᱟᱹᱭᱟ? ᱦᱟᱯᱮ ᱢᱤᱫ ᱜᱷᱟᱹᱲᱤᱡ ᱤᱧ ᱛᱟᱺᱜᱤ ᱞᱮᱜᱮ, ᱯᱟᱞᱮ ᱱᱟᱥᱮᱱᱟᱜ ᱛᱟᱨᱠᱚ ᱠᱟᱜ ᱠᱚᱣᱟ, ᱛᱟᱭᱚᱢ ᱵᱤᱫᱟᱹᱞ ᱠᱚ ᱚᱰᱚᱠᱚᱜᱼᱟ ᱢᱤᱫ ᱜᱷᱟᱹᱲᱤᱡ ᱛᱟᱭᱚᱢ᱾ ᱦᱟᱯᱮᱧ ᱛᱤᱸᱜᱩ ᱦᱟᱛᱟᱲᱚᱜᱼᱟ ᱱᱮᱜᱼᱮ ᱱᱤᱭᱟᱹ ᱥᱩᱨ ᱠᱚᱨᱮ ᱜᱮ ᱚᱠᱟ ᱥᱮᱫ, ᱚᱱᱮ ᱚᱱᱛᱮ ᱨᱤᱧ ᱛᱤᱸᱜᱩ ᱦᱟᱛᱟᱲ ᱞᱮᱱ ᱜᱮ᱾ ᱚᱠᱚᱭ? ᱚᱠᱚᱭ ᱵᱤᱱ ᱦᱚᱦᱚᱣᱟᱭ ᱠᱟᱱᱟ? ᱦᱮᱸ? ᱚᱠᱚᱭ ᱟᱹᱵᱤᱱ ᱫᱚ? ᱟᱹᱞᱤᱧ ᱢᱟ? ᱦᱮᱸ? ᱟᱹᱞᱤᱧ ᱫᱚ ᱦᱩᱭᱩᱜ ᱠᱟᱱᱟᱞᱤᱧ ᱚᱱᱮ ᱚᱱᱟ ᱟᱢᱲᱟ ᱠᱚᱪᱟ ᱟᱹᱛᱩ ᱨᱮᱱ᱾ ᱟᱢᱲᱟ ᱠᱚᱪᱟ? ᱦᱳᱭ᱾ ᱚᱠᱚᱭ ᱠᱟᱱᱟ ᱵᱤᱱ? ᱟᱨ ᱱᱚᱰᱮ ᱫᱚ ᱪᱮᱫ ᱵᱤᱱ ᱪᱤᱠᱟᱹᱭᱮᱜᱼᱟ? ᱚᱠᱚᱭ ᱠᱟᱱᱟᱞᱤᱧ? ᱟᱹᱞᱤᱧ ᱫᱚ ᱢᱤᱫᱴᱮᱱ ᱟᱹᱛᱩ ᱠᱚᱲᱟ ᱠᱟᱱᱟᱞᱤᱧ, ᱵᱩᱡᱷᱟᱹᱣ ᱥᱮ? ᱟᱢᱲᱟ ᱠᱚᱪᱟ ᱟᱹᱛᱩ ᱨᱤᱱᱤᱡ ᱟᱹᱛᱩ ᱠᱚᱲᱟ, ᱦᱮᱸ᱾ ᱱᱚᱰᱮ ᱫᱚ ᱪᱮᱫ ᱵᱤᱱ ᱪᱤᱠᱟᱹᱭᱮᱜᱼᱟ? ᱦᱮᱸ? ᱠᱮᱵᱞᱟ ᱦᱮᱢᱵᱨᱚᱢ ᱛᱟᱹᱞᱤᱧ ᱧᱩᱛᱩᱢ, ᱟᱨ ᱱᱚᱰᱮ ᱫᱚ ᱦᱟᱹᱛᱤ ᱞᱤᱧ ᱞᱟᱜᱟᱭᱮᱫ ᱠᱚᱣᱟ᱾ ᱦᱟᱹᱛᱤ? ᱦᱳᱭ᱾ ᱦᱟᱹᱛᱤ ᱚᱠᱟᱨᱮ? ᱚᱠᱟᱨᱮ? ᱦᱟᱯᱮ, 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 ᱠᱟᱛᱷᱟ ᱟᱸᱡᱚᱢ ᱵᱤᱱ᱾ ᱠᱟᱛᱷᱟ ᱟᱸᱡᱚᱢ ᱵᱤᱱ᱾ ᱦᱟᱹᱛᱤ ᱞᱤᱧ ᱞᱟᱜᱟᱭᱮᱫ ᱠᱚᱣᱟ ᱢᱮᱱᱫᱚ ᱱᱤᱛᱚᱜ ᱫᱚ ᱚᱱᱟ ᱞᱟᱴᱟ ᱥᱮᱫ ᱠᱚ ᱵᱚᱞᱚ ᱟᱠᱟᱱᱟ, ᱵᱩᱡᱷᱟᱹᱣ ᱥᱮ? ᱟᱫᱚ ᱟᱹᱣᱨᱤ ᱠᱚ ᱚᱰᱚᱠᱚᱜᱼᱟ, ᱚᱰᱚᱠ ᱞᱮᱠᱷᱟᱱ ᱞᱤᱧ ᱞᱟᱜᱟ ᱠᱚᱣᱟ, ᱦᱮᱸ᱾ ᱟᱫᱚ ᱱᱚᱰᱮ ᱠᱟᱹᱴᱤᱡ ᱞᱤᱧ ᱦᱮᱡ ᱧᱚᱜ ᱮᱱᱟ, ᱚᱠᱚᱭ ᱠᱚ ᱚᱲᱟᱜ ᱨᱮ ᱢᱮᱱᱟᱜ ᱯᱮᱭᱟ ᱥᱮ ᱵᱟᱝᱟ ᱚᱱᱟ ᱵᱟᱰᱟᱭ ᱵᱟᱠᱷᱨᱟ᱾ ᱟᱪᱪᱷᱟ, ᱚᱠᱚᱭ ᱠᱚ ᱚᱲᱟᱜ ᱵᱷᱤᱛᱤᱨ ᱠᱚᱨᱮ ᱢᱮᱱᱟᱜ ᱠᱚᱣᱟ? ᱚᱲᱟᱜ ᱵᱷᱤᱛᱤᱨ ᱨᱮ? ᱦᱮᱸ? ᱦᱳᱭ, ᱢᱮᱱᱟᱜ ᱠᱚᱣᱟ᱾ ᱢᱮᱱᱟᱜ ᱠᱚᱣᱟ? ᱛᱚᱵᱮ ᱫᱚ ᱤᱨᱤᱞ ᱠᱩᱲᱤ ᱛᱟᱭ ᱟᱨ ᱵᱟᱝᱠᱷᱟᱱ ᱫᱚ ᱵᱚᱠᱚᱛ ᱠᱩᱲᱤ ᱛᱟᱱᱟᱜ ᱦᱩᱭ ᱠᱚᱜᱼᱟ᱾ ᱟᱪᱪᱷᱟ, ᱦᱮᱱᱟᱜ ᱠᱚᱣᱟ ᱛᱚ? ᱦᱮᱸ, ᱢᱮᱱᱟᱜ ᱠᱚᱣᱟ, ᱢᱮᱱᱟᱜ ᱠᱚᱣᱟ᱾ ᱦᱮᱸ? ᱦᱮᱸ᱾ ᱟᱪᱪᱷᱟ, ᱦᱚᱦᱚᱣᱟᱭ ᱵᱤᱱ ᱥᱮ, ᱚᱠᱚᱭ ᱦᱮᱱᱟᱭ? ᱦᱮᱸ, ᱚᱠᱚᱭ ᱫᱚ ᱟᱫᱚ? ᱤᱧ ᱡᱟᱶᱟᱭ ᱜᱮ᱾ ᱮ ᱜᱚ, ᱫᱮᱞᱟ ᱥᱮ, ᱫᱮᱞᱟ ᱥᱮ, ᱦᱤᱡᱩᱜ ᱢᱮ᱾ ᱱᱚᱰᱮ ᱢᱤᱫ ᱦᱚᱲᱮ ᱯᱟᱱᱛᱮᱭᱮᱫ ᱢᱮᱭᱟ᱾ ᱦᱟᱯᱮ, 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 ᱟᱸᱡᱚᱢ ᱵᱤᱱ, ᱦᱮᱸ᱾ ᱪᱮᱫ ᱪᱤᱠᱟᱹ? ᱦᱟᱹᱛᱤ ᱦᱟᱱᱛᱮ ᱠᱚ ᱫᱟᱹᱲ ᱠᱮᱜᱼᱟ, ᱦᱮᱸ᱾ ᱦᱟᱱᱛᱮ? ᱦᱳᱭ, ᱡᱩᱫᱤ ᱴᱚᱨᱪ ᱢᱮᱱᱟᱜᱼᱟ, ᱴᱚᱨᱪ ᱟᱹᱜᱩᱣᱟᱹᱧ ᱵᱤᱱ ᱫᱚ᱾ ᱴᱚᱨᱪ? ᱦᱳᱭ, ᱴᱚᱨᱪ᱾ ᱦᱟᱯᱮ, ᱦᱟᱯᱮ, ᱟᱹᱜᱩᱭ, ᱦᱳᱭ, ᱟᱹᱜᱩᱭ᱾ ᱦᱳᱭ, ᱫᱩ, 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 ᱞᱚᱜᱚᱱ᱾ ᱟᱨ ᱧᱮᱞ ᱦᱟᱛᱟᱲ ᱠᱚᱢᱮ, ᱚᱠᱟ ᱥᱮᱫ ᱠᱚ ᱪᱟᱞᱟᱜ ᱠᱟᱱᱟ᱾ ᱦᱮᱸ, ᱦᱮᱸ, ᱫᱩ, ᱫᱩ, ᱫᱩ᱾ ᱮ ᱵᱟᱯ ᱨᱮ, ᱟᱡ ᱡᱟᱶᱟᱭ ᱦᱮᱱᱟᱭᱟ, ᱤᱧ ᱞᱟᱹᱭᱮᱫ ᱪᱮᱫ ᱪᱚᱝ ᱟᱡ ᱵᱚᱠᱚᱛ ᱠᱩᱲᱤ ᱠᱚᱠᱚ ᱛᱟᱦᱮᱸ ᱠᱚᱜᱼᱟ᱾ ᱵᱟᱝ ᱜᱟᱱᱚᱜ, ᱱᱚᱰᱮ ᱵᱟᱝ ᱜᱟᱱᱚᱜᱼᱟ, ᱵᱟᱠᱷᱟᱡ ᱚᱫᱷᱟᱧ ᱡᱚᱢᱟ᱾ ᱦᱟᱯᱮᱧ ᱩᱴᱷᱟᱹᱣ ᱞᱮᱱ ᱜᱮ, ᱴᱚᱨᱪ ᱟᱹᱜᱩ ᱵᱟᱲᱟ ᱛᱮ ᱤᱧᱤᱧ ᱩᱴᱷᱟᱹᱣ ᱞᱮᱱ ᱜᱮ᱾ ᱱᱤᱛᱚᱜ ᱫᱚ ᱯᱟᱞᱮ ᱴᱷᱤᱠ ᱡᱟᱭᱜᱟ ᱨᱮᱜᱮᱧ ᱦᱮᱡ ᱟᱠᱟᱱᱟ᱾ ᱮᱱᱟᱝ ᱜᱮᱥᱮ ᱤᱧ ᱪᱟᱞᱟᱣᱮᱱᱟ, ᱵᱟᱹᱦᱩ ᱠᱩᱲᱤ ᱚᱰᱚᱠ ᱮᱱᱟᱭ, ᱢᱮᱱᱠᱷᱟᱱ ᱱᱤᱛᱚᱜ ᱫᱚ ᱯᱟᱞᱮ ᱢᱤᱫᱴᱟᱝ ᱜᱟᱱ ᱠᱩᱲᱤ ᱫᱩᱧ ᱦᱟᱵᱲᱟᱭ ᱜᱮᱭᱟ᱾ ᱦᱟᱯᱮ, ᱤᱧᱟᱹᱜ ᱠᱟᱹᱢᱤᱧ ᱮᱛᱚᱦᱚᱵ ᱞᱮᱜᱮ᱾ ᱭᱟ, ᱱᱚᱰᱮ ᱦᱚᱸ ᱵᱟᱠᱚ ᱚᱰᱚᱠᱚᱜ ᱠᱟᱱ ᱫᱚ, ᱪᱮᱫ ᱤᱧ ᱪᱤᱠᱟᱹᱭᱟ? ᱥᱮ ᱱᱚᱰᱮ ᱦᱚᱸ ᱚᱱᱠᱟᱱ ᱠᱚᱜᱮ ᱢᱮᱱᱟᱜ ᱠᱚᱣᱟ? ᱦᱟᱯᱮ, ᱚᱰᱚᱠ ᱞᱮᱱ ᱜᱮᱠᱚ, ᱤᱱᱟᱹ ᱛᱟᱭᱚᱢ ᱵᱟᱰᱟᱭᱚᱜᱼᱟ᱾ ᱚᱱᱮ ᱚᱱᱛᱮ ᱨᱤᱧ ᱛᱤᱸᱜᱩ ᱦᱟᱛᱟᱲ ᱞᱮᱱ ᱜᱮ ᱢᱤᱫ ᱜᱷᱟᱹᱲᱤᱡ᱾ ᱚᱠᱚᱭ? ᱚᱠᱚᱭ ᱵᱟᱹᱵᱩ? ᱚᱠᱚᱭ? ᱦᱮᱸ? ᱭᱟ, ᱱᱩᱭ ᱢᱟ ᱵᱩᱰᱷᱤ ᱦᱮᱡ ᱮᱱ ᱫᱚ᱾ ᱟᱫᱚ, ᱜᱚᱲᱚᱢ ᱵᱩᱰᱷᱤ, ᱤᱧ ᱜᱮ᱾ ᱟᱢ ᱜᱮ? ᱟᱢ ᱫᱚ ᱚᱠᱚᱭ ᱵᱟᱹᱵᱩ, ᱚᱠᱚᱭ? ᱤᱧ ᱵᱟ? ᱛᱟᱞᱟ ᱧᱤᱫᱟᱹᱢ ᱦᱮᱡ ᱮᱱ ᱠᱟᱱᱟ ᱚᱲᱟᱜ ᱛᱮ? ᱵᱟᱝᱟ, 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 ᱚᱱᱠᱟ ᱠᱟᱛᱷᱟ ᱫᱚ ᱵᱟᱝᱟ᱾ ᱦᱮᱸ᱾ ᱤᱧ ᱫᱚ ᱦᱩᱭᱩᱜ ᱠᱟᱹᱱᱟᱹᱧ ᱥᱮᱛᱟ ᱠᱤᱥᱠᱩ, ᱵᱩᱡᱷᱟᱹᱣ? ᱥᱮᱛᱟ ᱠᱤᱥᱠᱩ? ᱦᱳᱭ, ᱧᱩᱛᱩᱢ ᱛᱤᱧ ᱥᱮᱛᱟ ᱠᱤᱥᱠᱩ᱾ ᱚ᱾ ᱟᱹᱛᱩ ᱛᱟᱞᱮ ᱫᱚ ᱜᱟᱰᱟ ᱴᱚᱞᱟ᱾ ᱜᱟᱰᱟ ᱴᱚᱞᱟ? ᱦᱳᱭ, ᱜᱟᱰᱟ ᱴᱚᱞᱟ᱾ ᱮ ᱵᱟᱹᱵᱩ, ᱱᱮᱛᱟᱨ ᱢᱟ ᱫᱚᱢᱮ ᱨᱟᱵᱟᱝ ᱠᱟᱱ ᱫᱚ ᱵᱟᱹᱵᱩ, ᱱᱚᱜᱼᱚ ᱱᱚᱝᱠᱟ ᱢᱟᱥᱮ ᱩᱭᱩ ᱯᱟᱴᱟᱢ ᱠᱟᱛᱮ ᱦᱚᱨᱚ ᱵᱚᱨᱚᱧ ᱦᱮᱡ ᱟᱠᱟᱱᱟ᱾ ᱟᱫᱚ ᱢᱤᱫ ᱞᱟᱹᱠᱛᱤ ᱵᱟᱠᱷᱨᱟᱧ ᱦᱮᱡ ᱮᱱᱟ, ᱵᱩᱡᱷᱟᱹᱣ? ᱪᱮᱫ ᱞᱮᱠᱟᱱ ᱞᱟᱹᱠᱛᱤ ᱵᱟᱹᱵᱩ? ᱦᱮᱸ? ᱦᱟᱹᱛᱤ ᱠᱚ ᱦᱮᱡ ᱟᱠᱟᱱᱟ᱾ ᱜᱚᱲᱚᱢ ᱵᱩᱰᱷᱤ, ᱦᱟᱯᱮ, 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 ᱦᱟᱯᱮ᱾ ᱱᱟᱥᱮᱱᱟᱜ, ᱱᱟᱥᱮᱱᱟᱜ᱾ ᱚᱠᱟᱨᱮ ᱦᱟᱹᱛᱤ? ᱦᱟᱯᱮ, ᱦᱟᱯᱮᱧ ᱞᱟᱹᱭᱟᱢ ᱠᱟᱱᱟ᱾ ᱦᱟᱯᱮ, ᱟᱹᱣᱨᱤ ᱠᱚ ᱦᱤᱡᱩᱜᱼᱟ᱾ ᱦᱮᱸ? ᱥᱟᱺᱜᱤᱧ ᱨᱮᱜᱮ ᱢᱮᱱᱟᱜ ᱠᱚᱣᱟ᱾ ᱚᱦᱚ᱾ ᱥᱟᱺᱜᱤᱧ ᱨᱮᱜᱮ ᱢᱮᱱᱟᱜ ᱠᱚᱣᱟ᱾ ᱟᱢ ᱡᱟᱦᱟᱸ ᱞᱮᱠᱟᱢ ᱦᱚᱞᱚ ᱦᱚᱪᱚᱧ ᱠᱟᱱᱟ ᱥᱮ, ᱤᱧ ᱜᱮᱢ ᱵᱚᱛᱚᱨ ᱪᱟᱵᱟ ᱦᱚᱪᱚ ᱠᱤᱫᱤᱧᱟ᱾ ᱵᱟᱹᱵᱩᱢ ᱞᱟᱹᱭ ᱠᱮᱫ ᱫᱚ ᱦᱟᱹᱛᱤ, ᱢᱟᱥᱮ ᱫᱚᱢᱮᱧ ᱵᱚᱛᱚᱨ ᱟᱠᱚᱣᱟ ᱵᱟᱹᱵᱩ, ᱤᱧ ᱫᱚ ᱦᱟᱹᱛᱤ ᱠᱚᱫᱚ᱾ ᱡᱟᱦᱟᱸ ᱞᱮᱠᱟ ᱨᱮᱜᱮ ᱱᱚᱰᱮ ᱠᱷᱚᱡ ᱫᱚ ᱩᱴᱷᱟᱹᱣ ᱛᱮ ᱦᱩᱭᱟᱹᱧᱟ᱾ ᱦᱮᱸ, ᱜᱚᱲᱚᱢ ᱵᱩᱰᱷᱤ᱾ ᱦᱮᱸ? ᱚᱲᱟᱜ ᱨᱮᱫᱚ ᱟᱫᱚ ᱚᱠᱚᱭ ᱠᱚ ᱢᱮᱱᱟᱜ ᱠᱚᱣᱟ ᱥᱮ? ᱮ ᱵᱟᱹᱵᱩ, ᱪᱮᱫ ᱤᱧ ᱞᱟᱹᱭᱟᱢ ᱢᱟᱥᱮ, ᱵᱩᱰᱷᱤ ᱮᱨᱟ ᱦᱚᱲ᱾ ᱦᱮᱸ᱾ ᱮᱠᱞᱟ ᱜᱮ ᱵᱟᱹᱵᱩ ᱢᱮᱱᱟᱧᱟ᱾ ᱮᱠᱞᱟ ᱜᱮ? ᱦᱳᱭ, ᱦᱳᱭ᱾ ᱮᱠᱞᱟ ᱜᱮ? ᱛᱚᱵᱮ ᱫᱮᱭᱟ ᱵᱟᱝ ᱜᱟᱱᱚᱜᱼᱟ᱾ ᱮᱠᱞᱟ ᱜᱮ ᱵᱟᱝ? ᱪᱮᱫ ᱠᱚᱢ ᱞᱟᱹᱭ ᱠᱮᱜᱼᱟ? ᱟᱪᱪᱷᱟ, ᱴᱷᱤᱠ ᱜᱮᱭᱟ᱾ ᱵᱟᱝᱟ, ᱵᱟᱝᱟ, ᱪᱮᱫ ᱦᱚᱸ ᱵᱟᱝᱟ᱾ ᱫᱟᱜ ᱧᱟᱢᱚᱜᱼᱟ? ᱫᱟᱜ ᱠᱟᱹᱴᱤᱡ ᱤᱧ ᱧᱩ ᱠᱮᱭᱟ᱾ ᱫᱟᱜ? ᱦᱳᱭ᱾ ᱮ ᱵᱟᱹᱵᱩ, ᱤᱧ ᱫᱚ ᱫᱚᱢᱮ ᱵᱚᱛᱚᱨᱤᱧ ᱵᱩᱡᱷᱟᱹᱣᱮᱫᱼᱟ ᱵᱟᱹᱵᱩ, ᱫᱚᱢᱮ ᱵᱚᱛᱚᱨ᱾ ᱚᱠᱟ ᱠᱚᱨᱮ ᱦᱟᱹᱛᱤ ᱠᱚ ᱢᱮᱱᱟᱜ ᱠᱚᱣᱟ? ᱦᱟᱯᱮ, ᱦᱟᱯᱮ, ᱨᱚᱴ ᱨᱚᱴ ᱚᱠᱟ ᱠᱚᱨᱮ ᱛᱟᱨ ᱥᱟᱰᱮᱭᱮᱱᱟ᱾ ᱫᱩᱥᱮ, ᱫᱩᱥᱮ, ᱫᱟᱜ ᱠᱟᱹᱴᱤᱡ ᱟᱹᱜᱩᱣᱟᱹᱧ ᱵᱤᱱ, ᱫᱩ, ᱫᱩ, ᱫᱩ᱾ ᱦᱮᱸ ᱵᱟᱹᱵᱩ, ᱴᱚᱲᱮᱝ ᱡᱟᱝ ᱠᱚ ᱥᱟᱰᱮ ᱠᱮᱫ ᱛᱤᱧᱟᱹ᱾ ᱫᱩ, ᱫᱟᱜ, ᱫᱩ, ᱫᱩ᱾ ᱫᱟᱜ ᱵᱤᱱ ᱧᱩ᱾ ᱫᱟᱜ, ᱫᱟᱜ ᱠᱟᱹᱴᱤᱡ᱾ ᱦᱟᱯᱮ ᱛᱟᱦᱮᱸ ᱦᱟᱛᱟᱲ᱾ ᱦᱳᱭ, ᱦᱳᱭ, ᱫᱩ, ᱫᱩ᱾ ᱫᱩ, ᱫᱩ, ᱥᱮᱱᱚᱜ ᱵᱤᱱ, ᱫᱟᱜ ᱟᱹᱜᱩᱭ ᱵᱤᱱ, ᱫᱩ, ᱫᱩ, ᱫᱩ᱾ ᱮ ᱵᱟᱯ ᱨᱮ, ᱱᱮ ᱨᱮᱜᱮ ᱱᱩᱭ ᱵᱩᱰᱷᱤ ᱢᱟᱭ ᱚᱛᱟ ᱟᱬᱜᱚᱢ ᱤᱫᱤ ᱠᱤᱧᱟᱭ ᱦᱩᱱᱟᱹᱝ᱾ ᱦᱟᱯᱮ, ᱵᱟᱹᱧ ᱛᱟᱦᱮᱱᱟ, ᱩᱱᱤ ᱫᱟᱜ ᱟᱹᱜᱩ ᱵᱟᱲᱟ ᱛᱮ ᱤᱧ ᱫᱩᱧ ᱩᱴᱷᱟᱹᱣ ᱡᱚᱝᱟᱜᱼᱟ, ᱟᱨ ᱢᱤᱫᱴᱟᱝ ᱡᱟᱭᱜᱟᱧ ᱧᱮᱞᱟ᱾ ᱱᱚᱰᱮ ᱫᱚ ᱠᱟᱹᱢᱤ ᱮᱢ ᱛᱤᱧᱟᱹ ᱡᱟᱦᱟᱸᱧ ᱯᱚᱨᱚᱠᱮᱜᱼᱟ, ᱪᱮᱫᱟᱜ ᱥᱮ ᱢᱤᱫ ᱴᱷᱮᱱᱤᱧ ᱯᱷᱮᱞᱤᱭᱚᱨ ᱮᱱᱟ, ᱵᱟᱹᱦᱩ ᱠᱩᱲᱤ ᱚᱰᱚᱠ ᱮᱱᱟᱭ, ᱟᱨ ᱢᱤᱫ ᱴᱷᱮᱱ ᱵᱩᱰᱷᱤ ᱚᱰᱚᱠ ᱮᱱᱟᱭ᱾ ᱢᱮᱱᱫᱚ ᱡᱟᱦᱟᱸ ᱞᱮᱠᱟ ᱯᱷᱚᱨᱢᱩᱞᱟᱭ ᱞᱟᱹᱭᱮᱜᱼᱟᱭ, ᱡᱟᱦᱟᱸ ᱞᱮᱠᱟ ᱯᱷᱚᱨᱢᱩᱞᱟᱭ ᱞᱟᱹᱭᱮᱜᱼᱟᱭ, ᱱᱚᱰᱮ ᱫᱚ ᱦᱟᱸᱜ ᱠᱩᱲᱤ ᱜᱮ ᱚᱰᱚᱠᱚᱜᱼᱟᱭ, ᱱᱤᱦᱟᱹᱛᱤ ᱠᱩᱲᱤ ᱜᱮᱭ ᱚᱰᱚᱠᱚᱜᱼᱟᱭ᱾ ᱚᱱᱟ ᱠᱷᱟᱹᱛᱤᱨ ᱠᱟᱹᱴᱤᱡ ᱤᱧ ᱴᱷᱚᱠ ᱴᱷᱚᱠ ᱧᱚᱜᱟ, ᱢᱟᱲᱟᱝ ᱤᱧ ᱧᱮᱞᱮᱭᱟ ᱚᱠᱟ ᱞᱮᱠᱟᱱ ᱠᱩᱲᱤ ᱚᱰᱚᱠᱚᱜ ᱠᱟᱱᱟᱭ, ᱪᱚᱨᱚᱠᱤᱡ ᱥᱮ ᱵᱟᱝ ᱪᱚᱨᱚᱠᱤᱡ, ᱤᱱᱟᱹ ᱛᱟᱭᱚᱢ ᱨᱚᱯᱚᱲᱤᱧ ᱢᱟᱲᱟᱝᱟ᱾ ᱦᱟᱯᱮᱧ ᱮᱛᱚᱦᱚᱵ ᱞᱮᱛᱤᱧ ᱜᱮ ᱤᱧᱟᱹᱜ ᱠᱟᱹᱢᱤ᱾ ᱦᱟᱯᱮ, ᱥᱤᱜᱽᱱᱟᱞ ᱤᱧ ᱮᱢ ᱠᱟᱜ ᱠᱚᱣᱟ, ᱱᱤᱛᱚᱜ ᱠᱟᱹᱴᱤᱡ ᱤᱧ ᱛᱟᱺᱜᱤ ᱧᱚᱜᱟ, ᱚᱠᱚᱭ ᱚᱰᱚᱠᱚᱜ ᱠᱟᱱᱟᱭ ᱠᱟᱹᱴᱤᱡ ᱤᱧ ᱧᱮᱞᱮᱭᱟ, ᱚᱱᱮ ᱚᱱᱛᱮ ᱨᱤᱧ ᱛᱤᱸᱜᱩ ᱦᱟᱛᱟᱲᱚᱜᱼᱟ᱾ ᱚᱠᱚᱭ? ᱚᱠᱚᱭ ᱯᱮ ᱦᱚᱦᱚᱭᱮᱫ ᱛᱮ? ᱟᱹᱰᱤ ᱪᱚᱨᱚᱠ ᱠᱩᱲᱤ ᱫᱚ, ᱪᱮᱫ ᱤᱧ ᱞᱟᱹᱭ ᱛᱟᱦᱮᱸᱫ ᱥᱮ? ᱚᱠᱚᱭᱟ? ᱪᱮᱫ ᱠᱟᱛᱷᱟ? ᱚᱠᱚᱭᱟ? ᱦᱳᱭ᱾ ᱚᱠᱚᱭ ᱢᱮᱱᱫᱚ ᱤᱧ ᱫᱚ ᱦᱩᱭᱩᱜ ᱠᱟᱹᱱᱟᱹᱧ, ᱪᱮᱫ ᱤᱧ ᱞᱟᱹᱭᱟ, ᱦᱮᱸ? ᱤᱧ ᱫᱚ ᱢᱤᱫᱴᱟᱝ ᱰᱟᱺᱜᱩᱣᱟᱹ ᱠᱚᱲᱟ ᱠᱟᱹᱱᱟᱹᱧ, ᱦᱮᱸ? ᱚᱱᱟ ᱢᱟᱧ ᱵᱟᱰᱟᱭ ᱫᱟᱲᱮᱭᱟᱜ ᱠᱟᱱ ᱜᱮᱭᱟ᱾ ᱵᱟᱰᱟᱭ ᱜᱮᱭᱟᱢ, ᱦᱮᱸ? ᱟᱫᱚ ᱴᱚᱞᱟ ᱨᱮ ᱦᱟᱹᱛᱤ ᱠᱚ ᱫᱟᱬᱟᱱ ᱠᱟᱱᱟ᱾ ᱦᱟᱹᱛᱤ? ᱦᱳᱭ, ᱦᱟᱹᱛᱤ ᱠᱚ ᱫᱟᱬᱟᱱ ᱠᱟᱱᱟ᱾ ᱟᱫᱚ ᱱᱚᱜᱼᱚ ᱱᱚᱣᱟ ᱴᱷᱮᱸᱜᱟ ᱥᱟᱵ ᱠᱟᱛᱮᱫ, ᱦᱮᱸ? ᱟᱫᱚ ᱦᱟᱹᱛᱤ ᱞᱮ ᱞᱟᱜᱟᱭᱮᱫ ᱠᱚᱣᱟ, ᱦᱮᱸ᱾ ᱟᱫᱚ ᱡᱷᱚᱛᱚ ᱠᱚᱲᱟ ᱦᱟᱱᱛᱮ ᱱᱟᱛᱮ ᱠᱚ ᱪᱟᱞᱟᱣ ᱪᱟᱵᱟᱭᱮᱱᱟ, ᱡᱷᱚᱛᱚ ᱦᱚᱲᱟᱜ ᱛᱤ ᱨᱮ ᱴᱚᱨᱪ ᱢᱮᱱᱟᱜᱼᱟ᱾ ᱟᱪᱪᱷᱟ᱾ ᱟᱫᱚ ᱤᱧᱟᱹᱜ ᱛᱤ ᱨᱮᱢᱟ ᱴᱚᱨᱪ ᱵᱟᱹᱱᱩᱜᱼᱟ᱾ ᱦᱩᱭᱱᱟ, ᱚᱱᱟ ᱦᱩᱭ ᱟᱠᱟᱱᱟ ᱢᱩᱥᱠᱤᱞ ᱠᱟᱛᱷᱟ᱾ ᱚᱱᱟ ᱠᱷᱟᱹᱛᱤᱨ ᱟᱫᱚ ᱱᱚᱛᱮᱧ ᱦᱮᱡ ᱮᱱᱟ, ᱠᱟᱹᱴᱤᱡ ᱴᱚᱨᱪ ᱡᱩᱫᱤ ᱢᱮᱱᱟᱜᱼᱟ, ᱠᱟᱹᱴᱤᱡ ᱮᱢ ᱦᱟᱛᱟᱲᱟᱹᱧ ᱵᱤᱱ, ᱟᱹᱜᱩ ᱨᱩᱣᱟᱹᱲ ᱠᱟᱜ ᱟᱹᱧ ᱦᱟᱸᱜ ᱥᱚᱸᱜᱮ ᱥᱚᱸᱜᱮ᱾ ᱦᱮᱸ, ᱦᱮᱸ, ᱴᱚᱨᱪ, ᱴᱚᱨᱪ᱾ ᱯᱚᱠᱮᱴ ᱨᱮᱧ ᱥᱟᱢᱵᱟᱣ᱾ ᱵᱟᱝ, ᱯᱚᱠᱮᱴ ᱨᱮᱫᱚ ᱵᱟᱭ ᱥᱟᱵ᱾ ᱪᱟᱞᱟᱣ ᱠᱟᱛᱮ ᱢᱮᱱᱟᱜ᱾ ᱦᱳᱭ᱾ ᱦᱮᱸ? ᱮᱢ ᱞᱟᱹᱜᱤᱫ? ᱦᱳᱭ, ᱱᱮ᱾ ᱟᱪᱪᱷᱟ, ᱡᱩᱞᱩᱜ ᱠᱟᱱᱟ ᱛᱚ? ᱡᱩᱞᱩᱜ ᱠᱟᱱᱟ᱾ ᱦᱳᱭ, ᱡᱩᱞᱩᱜ ᱠᱟᱱᱟ᱾ ᱚᱠᱟ ᱥᱮᱫ ᱨᱮ ᱢᱮᱱᱟᱜ ᱠᱚᱣᱟ ᱦᱟᱹᱛᱤ? ᱟᱪᱪᱷᱟ, ᱦᱮᱱᱟᱜ ᱠᱚᱣᱟ ᱚᱱᱛᱮ ᱨᱮ, ᱦᱮᱸ᱾ ᱴᱷᱮᱸᱜᱟ ᱛᱮᱵᱤᱱ ᱞᱟᱜᱟᱭᱮᱫ ᱠᱚᱣᱟ? ᱦᱳᱭ, ᱦᱳᱭ, ᱞᱟᱜᱟᱭᱮᱫ ᱠᱚᱣᱟᱧ᱾ ᱟᱪᱪᱷᱟ, ᱟᱨ ᱠᱟᱹᱡ ᱤᱧ ᱨᱚᱯᱚᱲ ᱧᱚᱜᱚᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱫᱟᱜ ᱠᱟᱹᱴᱤᱡ ᱛᱮᱛᱟᱝ ᱤᱧ ᱠᱟᱱᱟ, ᱵᱩᱡᱷᱟᱹᱣ? ᱫᱟᱜ, ᱟᱪᱪᱷᱟ᱾ ᱦᱳᱭ, ᱫᱟᱜ ᱠᱟᱹᱴᱤᱡ ᱵᱤᱱ ᱤᱢᱟᱹᱧ ᱠᱷᱟᱱ ᱟᱹᱰᱤ ᱱᱟᱯᱟᱭ ᱠᱚᱜᱼᱟ, ᱠᱟᱹᱴᱤᱡ ᱠᱩᱥᱤᱧ ᱵᱩᱡᱷᱟᱹᱣ ᱠᱮᱭᱟ᱾ ᱫᱟᱜ ᱡᱟᱹᱥᱛᱤ ᱫᱚ ᱵᱟᱝ, ᱤᱱᱟᱹ ᱢᱤᱫ ᱵᱳᱛᱚᱞ ᱜᱟᱱ᱾ ᱨᱚᱲ ᱟᱹᱣᱨᱤᱧ ᱢᱩᱪᱟᱹᱫᱟ, ᱫᱟᱜ ᱥᱟᱸᱜᱮ ᱥᱟᱸᱜᱮ ᱵᱤᱱ ᱟᱹᱜᱩ ᱠᱮᱫ᱾ ᱦᱳᱭ, ᱠᱚᱢ ᱧᱚᱜ ᱜᱮ ᱛᱟᱦᱮᱸ ᱠᱟᱱᱟ ᱛᱚ᱾ ᱪᱤᱠᱟᱹ ᱵᱤᱱ ᱵᱟᱲᱟᱭ ᱠᱮᱜᱼᱟ ᱡᱮ ᱤᱧ ᱫᱚ ᱫᱟᱜ ᱤᱧ ᱧᱩᱭᱟ ᱢᱮᱱᱛᱮ? ᱞᱟᱹᱭ ᱠᱮᱫ ᱫᱚᱵᱤᱱ᱾ ᱨᱚᱲ ᱢᱟ ᱵᱟᱹᱧ ᱢᱩᱪᱟᱹᱫ ᱠᱟᱜᱼᱟ᱾ ᱚ, ᱵᱟᱹᱵᱤᱱ ᱢᱩᱪᱟᱹᱫ ᱠᱟᱜᱼᱟ? ᱤᱧ ᱵᱷᱟᱹᱵᱤ ᱠᱮᱜᱼᱟ ᱫᱟᱜ ᱜᱮᱵᱤᱱ ᱠᱚᱭᱤᱧ ᱠᱟᱱᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱜᱟᱱᱚᱜ ᱠᱟᱱᱟ, ᱜᱟᱱᱚᱜ ᱠᱟᱱᱟ᱾ ᱟᱪᱪᱷᱟ, ᱦᱮᱸ᱾ ᱱᱟᱯᱟᱭ ᱠᱟᱛᱷᱟ, ᱫᱟᱜ ᱦᱚᱸᱧ ᱧᱟᱢ ᱠᱮᱜᱼᱟ, ᱴᱚᱨᱪ ᱦᱚᱸᱧ ᱧᱟᱢ ᱠᱮᱜᱼᱟ, ᱦᱮᱸ᱾ ᱟᱨ ᱪᱮᱫ ᱠᱚ? ᱟᱪᱪᱷᱟ, ᱚᱲᱟᱜ ᱠᱚᱨᱮ ᱫᱚ ᱚᱠᱚᱭ ᱠᱚ ᱢᱮᱱᱟᱜ ᱠᱚᱛᱮ? ᱪᱮᱫ ᱪᱤᱠᱟᱹ? ᱪᱮᱫ ᱪᱤᱠᱟᱹᱭᱮᱱᱟ ᱯᱮᱲᱟ ᱵᱩᱰᱷᱤ? ᱦᱟᱯᱮ, ᱦᱟᱯᱮ, ᱛᱷᱤᱨᱚᱜ ᱵᱤᱱ᱾ ᱪᱮᱫ ᱪᱤᱠᱟᱹᱭᱮᱱᱟ? ᱚᱱᱟ ᱠᱟᱛᱷᱟᱴᱟ ᱪᱮᱫ ᱪᱤᱠᱟᱹᱭᱮᱱᱟ, ᱚᱱᱟ ᱠᱟᱹᱴᱤᱡ ᱞᱟᱹᱭᱟᱹᱧ ᱵᱤᱱ᱾ ᱪᱮᱫ ᱪᱤᱠᱟᱹᱭᱮᱱᱟ? ᱦᱮᱸ? ᱚᱱᱟ ᱠᱟᱛᱷᱟ ᱟᱞᱚᱵᱤᱱ ᱞᱟᱹᱭᱟ᱾ ᱪᱮᱫ ᱠᱷᱟᱹᱛᱤᱨ? ᱟᱹᱞᱤᱧ ᱫᱚᱞᱤᱧ ᱴᱩᱣᱟᱹᱨ ᱜᱮᱭᱟ᱾ ᱴᱩᱣᱟᱹᱨ? ᱪᱤᱞᱤ ᱦᱚᱸ ᱵᱟᱹᱱᱩᱜ ᱠᱚ ᱛᱟᱹᱞᱤᱧᱟ᱾ ᱪᱤᱞᱤ ᱦᱚᱸ ᱵᱟᱹᱱᱩᱜ ᱠᱚᱣᱟ? ᱡᱚᱛᱚ ᱠᱚ ᱜᱚᱡ ᱪᱟᱵᱟᱭᱮᱱᱟ᱾ ᱠᱷᱩᱜ ᱩᱛᱟᱹᱨ ᱠᱮᱜ ᱟᱹᱧ ᱟᱹᱵᱤᱱᱟᱜ ᱠᱟᱛᱷᱟ ᱟᱸᱡᱚᱢ ᱛᱮ᱾ ᱟᱫᱚ ᱱᱚᱣᱟ ᱱᱤᱪᱚᱞ ᱡᱟᱭᱜᱟ ᱨᱮ, ᱱᱚᱣᱟ ᱚᱲᱟᱜ ᱨᱮ ᱮᱠᱞᱟ ᱜᱮᱵᱤᱱ ᱛᱟᱦᱮᱱ ᱠᱟᱱᱟ? ᱦᱮᱸ? ᱦᱳᱭ᱾ ᱟᱪᱪᱷᱟ, ᱡᱚᱛᱚ ᱠᱚ ᱜᱚᱡ ᱪᱟᱵᱟ᱾ ᱪᱤᱠᱟᱹ ᱛᱮᱠᱚ ᱜᱚᱡ ᱮᱱᱟ? ᱱᱚᱣᱟ ᱠᱳᱨᱳᱱᱟ ᱵᱷᱟᱭᱨᱟᱥ ᱦᱮᱡ ᱞᱮᱱᱟ ᱛᱚ᱾ ᱟᱪᱪᱷᱟ᱾ ᱚᱱᱟ ᱠᱳᱨᱳᱱᱟ ᱛᱮᱜᱮ ᱡᱚᱛᱚ ᱠᱚ ᱜᱚᱡ ᱪᱟᱵᱟᱭᱮᱱᱟ᱾ ᱛᱚᱵᱮ ᱡᱚᱛᱚ ᱠᱚ ᱜᱚᱡ ᱮᱱᱟ, ᱦᱮᱸ? ᱛᱚᱵᱮ, ᱢᱮᱱᱫᱚ ᱟᱹᱵᱤᱱ ᱪᱤᱠᱟᱹ ᱛᱮᱵᱤᱱ ᱵᱟᱧᱪᱟᱣ ᱮᱱᱟ? ᱤᱧ ᱦᱚᱧ ᱜᱚᱡ ᱟᱠᱟᱱᱟ᱾ ᱜᱚᱡ, ᱜᱚᱡ? ᱢᱟᱱᱮ ᱟᱹᱵᱤᱱ ᱦᱚᱸ ᱜᱚᱡ? ᱵᱟᱝᱟ, ᱢᱮᱱᱫᱚ ᱜᱚᱡ ᱜᱚᱡ ᱛᱮᱞᱤᱧ ᱵᱟᱧᱪᱟᱣ ᱟᱠᱟᱱᱟ᱾ ᱟᱪᱪᱷᱟ, ᱟᱪᱪᱷᱟ᱾ ᱚ ᱦᱚ, ᱦᱳᱭ, ᱚᱱᱟ ᱠᱟᱛᱷᱟ᱾ ᱟᱨ ᱟᱫᱚ ᱚᱱᱟ ᱴᱷᱟᱠ ᱴᱷᱟᱠ ᱠᱮᱫ ᱟᱹᱰᱤ ᱜᱷᱟᱹᱲᱤᱡ ᱯᱚᱨᱮ ᱵᱤᱱ ᱦᱮᱡ ᱮᱱᱟ, ᱪᱤᱠᱟᱹᱭᱮᱫ ᱛᱟᱦᱮᱸᱫ ᱟᱹᱵᱤᱱ? ᱦᱮᱸ? ᱟᱫᱚ ᱫᱟᱨᱮ ᱪᱮᱛᱟᱱ ᱠᱷᱚᱱᱤᱧ ᱦᱤᱡᱩᱜᱼᱟ ᱛᱚ, ᱥᱚᱢᱚᱭ ᱞᱟᱜᱟᱣ ᱮᱱᱟ᱾ ᱫᱟᱨᱮ ᱪᱮᱛᱟᱱ ᱠᱷᱚᱱ? ᱫᱟᱨᱮ ᱪᱮᱛᱟᱱ ᱠᱷᱚᱱ ᱵᱤᱱ ᱟᱬᱜᱚᱭᱮᱱᱟ? ᱢᱮᱱᱫᱚ ᱚᱲᱟᱜ ᱵᱷᱤᱛᱤᱨ ᱠᱷᱚᱱ ᱫᱚᱢᱮ ᱨᱟᱵᱟᱝ ᱠᱟᱱᱟ ᱥᱮ᱾ ᱚ ᱦᱚ, ᱚᱲᱟᱜ ᱵᱷᱤᱛᱤᱨ ᱠᱷᱚᱱ ᱵᱟᱝ? ᱦᱳᱭ᱾ ᱚ ᱦᱚ, ᱤᱧ ᱞᱟᱹᱭ ᱫᱟᱨᱮ ᱪᱮᱛᱟᱱ ᱠᱷᱚᱱ᱾ ᱪᱮᱫ ᱪᱤᱠᱟᱹᱭᱮᱱᱟ? ᱵᱚᱛᱚᱨ ᱜᱤᱧ ᱵᱩᱡᱷᱟᱹᱣ ᱠᱮᱜᱼᱟ᱾ ᱪᱮᱫ ᱦᱚᱸ ᱵᱟᱝ, ᱪᱮᱫ ᱦᱚᱸ ᱵᱟᱝ, ᱦᱮᱸ᱾ ᱟᱪᱪᱷᱟ᱾ ᱟᱪᱪᱷᱟ, ᱴᱷᱤᱠ ᱜᱮᱭᱟ, ᱦᱮᱸ᱾ ᱱᱟᱯᱟᱭᱮᱱᱟ, ᱴᱚᱨᱪ ᱦᱚᱧ ᱧᱟᱢ ᱠᱮᱜᱼᱟ, ᱫᱟᱜ ᱦᱚᱧ ᱧᱟᱢ ᱠᱮᱜᱼᱟ᱾ ᱦᱟᱯᱮ, ᱦᱟᱹᱛᱤ ᱠᱟᱹᱴᱤᱡ ᱤᱧ ᱞᱟᱜᱟ ᱞᱮᱠᱚ ᱜᱮ, ᱦᱳᱭ᱾ ᱦᱟᱹᱛᱤ? ᱦᱳᱭ᱾ ᱟᱨ ᱠᱟᱹᱴᱤᱡ ᱨᱚᱯᱚᱲ ᱢᱮᱥᱮ, ᱫᱚᱢᱮ ᱪᱮᱦᱨᱟᱧ ᱵᱩᱡᱷᱟᱹᱣᱮᱜᱼᱟ᱾ ᱟᱨ ᱠᱟᱹᱡ ᱵᱟᱝ? ᱦᱳᱭ᱾ ᱦᱳᱭ ᱛᱚᱵᱮ᱾ ᱟᱹᱰᱤ ᱵᱮᱥ ᱠᱟᱛᱷᱟ᱾ ᱦᱳᱭ ᱛᱚᱵᱮ ᱢᱟ, ᱟᱢ ᱯᱟᱹᱨᱤ ᱜᱮ ᱢᱟᱥᱮ ᱞᱟᱹᱭ ᱜᱚᱫ ᱢᱮ, ᱢᱟ᱾ ᱟᱯᱮ ᱚᱲᱟᱜ ᱫᱚ ᱚᱠᱟᱨᱮ? ᱟᱞᱮ ᱚᱲᱟᱜ ᱵᱟᱝ? ᱟᱞᱮ ᱚᱲᱟᱜ ᱵᱟᱝ? ᱟᱞᱮ ᱚᱲᱟᱜ ᱫᱚ, ᱟᱞᱮ ᱚᱲᱟᱜ ᱫᱚ ᱚᱠᱟᱨᱤᱧ ᱞᱟᱹᱭᱟ, ᱚᱠᱟᱨᱤᱧ ᱞᱟᱹᱭᱟ? ᱞᱟᱹᱭ ᱢᱮᱥᱮ᱾ ᱟᱞᱮ ᱚᱲᱟᱜ ᱵᱟᱝ? ᱦᱳᱭ᱾ ᱟᱞᱮ ᱚᱲᱟᱜ ᱫᱚ ᱚᱱᱟ ᱤᱭᱟᱹ ᱥᱮᱱ, ᱢᱩᱨᱩᱫ ᱜᱷᱩᱴᱩ ᱥᱮᱱ᱾ ᱢᱩᱨᱩᱫ ᱜᱷᱩᱴᱩ, ᱦᱳᱭ᱾ ᱟᱪᱪᱷᱟ᱾ ᱪᱮᱫ ᱧᱩᱛᱩᱢ? ᱤᱧ ᱢᱟ? ᱤᱧ ᱠᱟᱹᱲᱵᱩᱝ ᱴᱩᱰᱩ᱾ ᱠᱟᱹᱲᱵᱩᱝ ᱴᱩᱰᱩ? ᱦᱳᱭ, ᱦᱳᱭ᱾ ᱚᱱᱟ ᱫᱚ ᱪᱮᱫ ᱧᱩᱛᱩᱢ? ᱟᱫᱚ ᱱᱚᱜᱼᱚ ᱱᱚᱝᱠᱟ ᱠᱟᱹᱲᱵᱩᱝ ᱫᱷᱟᱨᱟ ᱜᱤᱧ ᱛᱟᱲᱟᱢᱟ ᱥᱮ, ᱚᱱᱟ ᱠᱷᱟᱹᱛᱤᱨ ᱠᱚ ᱧᱩᱛᱩᱢ ᱠᱟᱹᱫᱤᱧᱟ᱾ ᱟᱫᱚ ᱚᱱᱛᱮ ᱠᱚᱭᱚᱜ ᱠᱟᱛᱮ ᱜᱮᱵᱮᱱ ᱜᱟᱞᱢᱟᱨᱟᱣᱮᱫ ᱫᱚ, ᱠᱚᱭᱚᱜ ᱵᱮᱱ ᱥᱮ᱾ ᱦᱳᱭ, ᱠᱟᱹᱴᱤᱡ ᱛᱟᱞᱟᱝ, ᱠᱟᱹᱴᱤᱡ ᱞᱟᱡᱟᱣ ᱧᱚᱜ ᱤᱧ ᱵᱩᱡᱷᱟᱹᱣᱮᱫᱼᱟ᱾ ᱢᱤᱫᱴᱟᱝ ᱠᱟᱛᱷᱟᱧ ᱢᱮᱛᱟᱵᱮᱱᱟ᱾ ᱦᱮᱸ, ᱢᱟ᱾ ᱢᱤᱫ ᱫᱮᱠᱷᱟ ᱪᱚᱜ ᱟᱹᱧ ᱵᱮᱱ᱾ ᱪᱚᱜ ᱟ? ᱟᱹᱰᱤ ᱢᱟᱨᱟᱝ ᱥᱩᱡᱳᱜᱽ ᱥᱮᱴᱮᱨ ᱟᱠᱟᱱᱟ, ᱦᱟᱯᱮ ᱵᱟᱹᱧ ᱦᱟᱛ ᱪᱷᱟᱲᱟᱭᱟ᱾ ᱪᱚᱜ ᱟᱹᱧ ᱢᱮ ᱞᱟᱜᱟᱱ᱾ ᱪᱚᱜ ᱟᱹᱧ ᱢᱮ ᱞᱟᱜᱟᱱ᱾ ᱚᱠᱚᱭ ᱨᱚᱲ ᱠᱮᱜᱼᱟ? ᱵᱟᱝᱟ, ᱤᱧ ᱜᱤᱧ ᱞᱟᱹᱭᱮᱜᱼᱟ, ᱪᱚᱜ ᱟᱹᱧ ᱢᱮ᱾ ᱢᱚᱴᱟ ᱛᱮ ᱨᱚᱲ ᱠᱮᱜᱼᱟᱭ ᱚᱠᱚᱭ? ᱢᱚᱴᱟ ᱛᱮ ᱵᱟᱝᱟ ᱛᱚ᱾ ᱦᱮᱸ? ᱩᱦᱩᱸ᱾ ᱢᱚᱴᱟ ᱛᱮ ᱵᱟᱠᱚ ᱨᱚᱲ ᱠᱟᱜᱼᱟ? ᱦᱮᱸ? ᱵᱟᱝ ᱜᱮ᱾ ᱪᱚᱜ, ᱢᱟᱥᱮ ᱫᱩᱥᱨᱟᱹ ᱞᱟᱹᱭ ᱢᱮ᱾ ᱢᱟᱥᱮ᱾ ᱪᱚᱜ ᱟᱹᱧ ᱢᱮ ᱞᱟᱜᱟᱱ᱾ ᱟᱹᱰᱤ ᱪᱚᱨᱚᱠ ᱟᱲᱟᱝ, ᱟᱹᱰᱤ ᱪᱚᱨᱚᱠ᱾ ᱪᱚᱜ ᱟᱹᱧ ᱢᱮ ᱞᱟᱜᱟᱱ᱾ ᱪᱚᱜ ᱟᱹᱧ ᱢᱮ ᱞᱟᱜᱟᱱ᱾ ᱦᱮᱸ? ᱪᱚᱜ ᱟᱹᱧ ᱢᱮ ᱞᱟᱜᱟᱱ᱾ ᱤᱧ ᱞᱩᱛᱩᱨ ᱠᱷᱟᱨᱟᱯ ᱮᱱ ᱛᱤᱧᱟ ᱪᱮᱫ ᱪᱚ, ᱦᱟᱯᱮ᱾ ᱞᱩᱛᱩᱨ ᱠᱷᱟᱨᱟᱯ ᱮᱱ ᱛᱤᱧᱟ, ᱦᱟᱯᱮ ᱞᱚᱜᱚᱱ ᱫᱷᱟᱨᱟ ᱪᱚᱜ ᱠᱟᱛᱮ ᱤᱧ ᱨᱩᱣᱟᱹᱲᱟ᱾ ᱦᱟᱯᱮ᱾ ᱪᱚᱜ ᱟᱹᱧ ᱢᱮ, ᱪᱚᱜ ᱟᱹᱧ ᱢᱮ ᱞᱚᱜᱚᱱ᱾ ᱪᱚᱜ ᱟᱹᱧ ᱢᱮ, ᱦᱳᱭ, ᱪᱚᱜ ᱟᱹᱧ ᱢᱮ ᱞᱚᱜᱚᱱ᱾ ᱦᱳᱭ, ᱪᱚᱜ ᱟᱢ ᱠᱟᱱᱟ᱾ ᱞᱩᱛᱩᱨ ᱠᱷᱟᱨᱟᱯ ᱟᱠᱟᱱ ᱛᱤᱧᱟ, ᱦᱳᱭ ᱛᱚᱵᱮ᱾ ᱟᱪᱪᱷᱟ, ᱦᱮᱸ᱾ ᱟᱭᱳ ᱜᱚ, ᱟᱭᱳ ᱜᱚ, ᱚᱠᱟᱨᱤᱧ ᱯᱷᱟᱥᱟᱣᱮᱱᱟ? ᱱᱩᱭ ᱢᱟ ᱵᱷᱩᱛ ᱠᱩᱲᱤ ᱠᱟᱱᱟᱭ, ᱵᱷᱩᱛ ᱠᱩᱲᱤ ᱴᱷᱮᱱᱤᱧ ᱦᱮᱡ ᱮᱱᱟ᱾ ᱪᱤᱠᱟᱹᱛᱤᱧ ᱵᱟᱧᱪᱟᱜᱼᱟ? ᱫᱟᱹᱲᱟᱹᱧ, ᱡᱟᱦᱟᱸ ᱞᱮᱠᱟ ᱨᱮᱜᱮᱧ ᱫᱟᱹᱲᱟ᱾ ᱦᱟᱯᱮᱧ ᱩᱴᱷᱟᱹᱣ ᱞᱮᱱ ᱜᱮ᱾